ᱥᱟᱱᱟᱢ ᱠᱚᱜᱮ ᱡᱚᱦᱟᱨ᱾ ᱛᱮᱦᱮᱧ ᱫᱚ ᱫᱟᱸᱥᱟᱭ ᱵᱚᱸᱜᱟ ᱤᱫᱤ ᱠᱟᱛᱮ ᱵᱚᱱ ᱵᱟᱰᱟᱭᱟ᱾ ᱫᱟᱸᱥᱟᱭ ᱵᱚᱸᱜᱟ ᱫᱚ ᱪᱮᱫ ᱠᱟᱱᱟ ᱟᱨ ᱵᱟᱝ ᱫᱟᱸᱥᱟᱭ ᱫᱟᱬᱟᱱ ᱡᱟᱦᱟᱸ ᱵᱚ ᱢᱮᱱᱟ, ᱚᱱᱟ ᱦᱚᱸ ᱪᱮᱫ ᱠᱟᱱᱟ, ᱱᱚᱰᱮ ᱠᱷᱚᱱ ᱵᱚᱱ ᱵᱟᱰᱟᱭᱟ᱾ ᱟᱨ ᱱᱤᱭᱟᱹ ᱦᱟᱹᱞᱤ ᱫᱚ ᱫᱟᱸᱥᱟᱭ ᱵᱚᱸᱜᱟ ᱜᱮ ᱪᱟᱞᱟᱜ ᱠᱟᱱ ᱠᱷᱟᱹᱛᱤᱨ ᱛᱮ ᱱᱚᱣᱟ ᱵᱚᱸᱜᱟ ᱨᱮ ᱟᱵᱚ ᱥᱟᱶᱛᱟ ᱨᱮᱱᱟᱜ ᱢᱤᱫᱴᱟᱝ ᱨᱟᱭᱨᱤᱛ ᱢᱮᱱᱟᱜ ᱟᱠᱟᱫᱼᱟ ᱡᱮ ᱟᱵᱚ ᱥᱟᱶᱛᱟ ᱨᱮᱱ ᱠᱚᱲᱟ ᱦᱚᱯᱚᱱ ᱠᱚ ᱱᱚᱣᱟ ᱵᱚᱸᱜᱟ ᱨᱮᱫᱚ ᱫᱟᱸᱥᱟᱭ ᱫᱟᱬᱟᱱ ᱠᱚ ᱚᱰᱚᱠᱚᱜᱼᱟ᱾ ᱟᱫᱚ ᱚᱱᱮ ᱜᱮ ᱪᱮᱫᱟᱜ, ᱫᱮᱞᱟ ᱱᱚᱣᱟ ᱢᱤᱫ ᱟᱨᱴᱤᱠᱮᱞ ᱠᱷᱚᱱ ᱵᱚᱱ ᱵᱟᱰᱟᱭᱟ᱾ ᱱᱚᱣᱟ ᱟᱨᱴᱤᱠᱮᱞ ᱫᱚ ᱱᱟᱦᱟᱜ ᱤᱧ ᱥᱟᱱᱛᱟᱲᱤ ᱣᱤᱠᱤᱯᱤᱰᱤᱭᱟ ᱠᱷᱚᱱᱤᱧ ᱛᱩᱢᱟᱹᱞ ᱟᱠᱟᱫᱼᱟ᱾ ᱚᱱᱠᱟ ᱫᱚ ᱟᱹᱰᱤᱜᱟᱱ ᱯᱚᱛᱚᱵ ᱯᱩᱛᱷᱤ ᱠᱚᱨᱮ ᱯᱟᱲᱦᱟᱣ ᱟᱠᱟᱱ ᱜᱮᱭᱟ, ᱛᱚᱵᱮ ᱛᱮᱦᱮᱧ ᱡᱟᱦᱟᱸ ᱠᱷᱚᱱᱤᱧ ᱞᱟᱹᱭ ᱟᱵᱚ ᱠᱟᱱᱟ, ᱱᱚᱣᱟ ᱫᱚ ᱦᱩᱭᱩᱜ ᱠᱟᱱᱟ ᱥᱟᱱᱛᱟᱲᱤ ᱣᱤᱠᱤᱯᱤᱰᱤᱭᱟ ᱨᱮ ᱱᱚᱣᱟ ᱟᱨᱴᱤᱠᱮᱞ ᱫᱚ ᱢᱮᱱᱟᱜ ᱟᱠᱟᱫᱼᱟ᱾ ᱫᱮᱞᱟ ᱮᱱᱠᱷᱟᱱ ᱚᱱᱟ ᱵᱚᱱ ᱵᱟᱰᱟᱭᱟ, ᱫᱟᱸᱥᱟᱭ ᱵᱚᱸᱜᱟ᱾ ᱫᱟᱸᱥᱟᱭ ᱵᱚᱸᱜᱟ ᱫᱚ ᱥᱮᱨᱢᱟ ᱨᱮᱭᱟᱜ ᱟᱨᱮᱭᱟᱜ ᱵᱚᱸᱜᱟ ᱟᱨ ᱵᱟᱝ ᱪᱟᱸᱫᱚ ᱠᱟᱱᱟ᱾ ᱱᱩᱭ ᱪᱟᱸᱫᱚ ᱨᱮᱫᱚ ᱥᱟᱨᱱᱟ ᱫᱷᱚᱨᱚᱢ ᱥᱟᱱᱛᱟᱲ ᱠᱚᱫᱚ ᱵᱚ ᱫᱟᱸᱥᱟᱭᱚᱜ ᱠᱟᱱᱟ᱾ ᱫᱟᱸᱥᱟᱭ ᱫᱚ ᱥᱟᱱᱛᱟᱲ ᱠᱚᱣᱟᱜ ᱢᱤᱫ ᱱᱟᱜᱟᱢ ᱠᱟᱱᱟ᱾ ᱫᱟᱸᱥᱟᱭ ᱨᱮᱱᱟᱜ ᱢᱮᱱᱮᱛ ᱫᱚ ᱫᱟᱜ ᱥᱟᱭ᱾ ᱫᱟᱜ ᱡᱟᱹᱲᱤ ᱟᱨ ᱵᱟᱝ ᱥᱮᱨᱢᱟ ᱫᱟᱜ ᱡᱟᱹᱲᱤ ᱪᱟᱵᱟ ᱟᱨ ᱵᱟᱝ ᱥᱟᱭ ᱜᱮ ᱫᱟᱸᱥᱟᱭ ᱢᱮᱱᱛᱮ ᱫᱚᱵᱚᱱ ᱢᱮᱛᱟᱜ ᱠᱟᱱᱟ᱾ ᱟᱨ ᱩᱱ ᱡᱚᱦᱚᱜ ᱡᱟᱦᱟᱸ ᱞᱮᱠᱟ ᱫᱟᱜ ᱥᱟᱭ ᱥᱮ ᱫᱟᱜ ᱪᱟᱵᱟ ᱠᱟᱛᱮ ᱫᱟᱸᱥᱟᱭ ᱫᱟᱬᱟᱱ ᱠᱚ ᱚᱰᱚᱠ ᱞᱮᱱ ᱛᱟᱦᱮᱱᱚᱜ, ᱚᱱᱟᱜᱮ ᱫᱟᱸᱥᱟᱭ ᱫᱟᱬᱟᱱ ᱢᱮᱱᱛᱮ ᱦᱚᱸᱵᱚᱱ ᱢᱮᱛᱟᱜ ᱠᱟᱱᱟ᱾ ᱫᱟᱸᱥᱟᱭ ᱫᱚ ᱱᱟᱜᱟᱢ ᱨᱮᱭᱟᱜ ᱩᱱᱩᱭᱦᱟᱹᱨ ᱞᱟᱹᱜᱤᱫ ᱠᱚ ᱫᱟᱬᱟᱱᱟ᱾ ᱫᱮᱵᱤ ᱫᱩᱨᱜᱟᱹ, ᱟᱭᱱᱚᱢ ᱠᱟᱡᱚᱞ ᱧᱩᱛᱩᱢ ᱛᱮᱠᱚ ᱫᱟᱬᱟᱱᱟ᱾ ᱱᱩᱠᱩ ᱜᱮ ᱫᱟᱸᱥᱟᱭ ᱫᱟᱬᱟᱱ ᱨᱤᱱ ᱯᱷᱮᱰᱟᱛ ᱠᱟᱱᱟ ᱠᱚ᱾ ᱟᱵᱚᱨᱤᱱ ᱦᱟᱯᱲᱟᱢ ᱠᱚᱠᱚ ᱥᱮᱨᱮᱧᱟ, ᱡᱟᱹᱭᱜᱟᱲ ᱪᱟᱢᱯᱟᱜᱟᱲ ᱞᱤᱞᱤ ᱵᱤᱛᱤ, ᱵᱟᱫᱚᱞᱤ ᱠᱚᱭᱰᱟᱞᱤ ᱠᱷᱚᱱ ᱜᱚᱲᱦᱚᱱ, ᱪᱤᱠᱟᱹᱛᱮ ᱜᱟᱲ ᱫᱚᱵᱚᱱ ᱵᱟᱹᱜᱤᱭᱟᱫᱼᱟ? ᱡᱟᱹᱭᱜᱟᱲ ᱪᱟᱢᱯᱟᱜᱟᱲ ᱪᱟᱭᱟᱭᱮᱱᱟ, ᱵᱟᱫᱚᱞᱤ ᱠᱚᱭᱰᱟ ᱵᱟᱜᱟᱦᱤᱭᱮᱱᱟ, ᱚᱱᱟᱛᱮ ᱜᱟᱲ ᱫᱚᱵᱚᱱ ᱵᱟᱹᱜᱤᱭᱟᱫᱼᱟ᱾ ᱡᱟᱹᱭᱜᱟᱲ ᱪᱟᱢᱯᱟᱜᱟᱲ ᱞᱤᱞᱤ ᱵᱤᱛᱤ, ᱚᱲᱟᱜ ᱞᱤᱠᱷᱚᱱ ᱜᱚᱲᱦᱚᱱ, ᱠᱩᱞᱦᱤ ᱦᱮᱥᱮᱡ ᱥᱮᱠᱮᱡ ᱨᱟᱹᱥᱠᱟᱹ, ᱵᱤᱭᱚᱞ ᱵᱚᱭᱚᱞ ᱦᱚᱲ, ᱟᱱᱮᱡ ᱫᱷᱟᱱᱮᱡ ᱡᱚᱢ ᱧᱩ, ᱱᱚᱝᱠᱟᱱ ᱟᱹᱛᱩ ᱫᱤᱥᱚᱢ ᱧᱮᱞᱛᱮ ᱪᱷᱟᱹᱛᱤᱠ ᱠᱚ ᱞᱟᱞᱚᱪ ᱵᱟᱠᱚ ᱥᱟᱢᱵᱲᱟᱣ ᱫᱟᱲᱮᱭᱟᱫᱼᱟ᱾ ᱵᱷᱮᱭᱟᱬ ᱠᱮᱜᱼᱟ ᱠᱚ ᱫᱤᱥᱚᱢ ᱨᱮᱨᱮᱡ ᱞᱟᱹᱜᱤᱫ᱾ ᱛᱤᱱ ᱡᱚᱠᱷᱟ ᱜᱟᱲ ᱛᱮᱠᱚ ᱵᱚᱞᱚ ᱦᱮᱡ ᱮᱱᱟ, ᱩᱱ ᱡᱚᱠᱷᱟ ᱜᱮ ᱩᱱᱠᱩ ᱪᱷᱟᱹᱛᱤᱠ ᱟᱨ ᱵᱟᱝ ᱟᱨᱡᱚ ᱥᱟᱞᱟᱜ ᱪᱟᱹᱭ ᱪᱟᱢᱯᱟ ᱨᱤᱱ ᱠᱷᱮᱨᱣᱟᱲ ᱠᱚ ᱛᱩᱯᱩᱫ ᱞᱮᱱᱟ ᱟᱨ ᱛᱩᱯᱩᱫ ᱨᱮᱦᱚᱸ ᱠᱚ ᱫᱟᱲᱮ ᱞᱮᱱᱟ᱾ ᱱᱚᱝᱠᱟ ᱟᱹᱰᱤ ᱫᱷᱟᱣ ᱛᱩᱯᱩᱫ ᱛᱟᱯᱟᱢ ᱦᱩᱭ ᱟᱠᱟᱱᱟ ᱠᱷᱮᱨᱣᱟᱲ ᱟᱨ ᱟᱨᱡᱚ ᱠᱚ ᱛᱟᱞᱟᱨᱮ᱾ ᱤᱠᱷᱟᱹᱱ ᱟᱨᱡᱚ ᱵᱟᱹᱭᱨᱤ ᱵᱟᱠᱚ ᱫᱟᱲᱮᱭᱟᱠᱟᱱᱟ᱾ ᱠᱷᱮᱨᱣᱟᱲ ᱠᱚ ᱜᱷᱟᱱᱮ ᱜᱷᱟᱱᱮ ᱫᱟᱲᱮ ᱨᱮᱱᱟᱜ ᱫᱟᱱᱟᱝ ᱫᱟᱲᱮ ᱠᱤᱱ ᱛᱟᱦᱮᱸ ᱠᱟᱱᱟ ᱱᱩᱠᱤᱱ ᱵᱚᱸᱜᱟ ᱚᱲᱚᱝ ᱡᱩᱨᱤ ᱠᱩᱲᱤ ᱟᱭᱱᱚᱢ ᱟᱨ ᱠᱟᱡᱚᱞ᱾ ᱛᱤᱱ ᱡᱚᱦᱚᱜ ᱠᱷᱮᱨᱣᱟᱲ ᱠᱚ ᱛᱩᱯᱩᱫ ᱠᱚ ᱪᱟᱞᱟᱜ ᱠᱟᱱ ᱛᱟᱦᱮᱸᱫ, ᱩᱱ ᱡᱚᱦᱚᱜ ᱟᱭᱱᱚᱢ ᱠᱟᱡᱚᱞ ᱛᱤᱠᱤᱱ ᱫᱚ ᱯᱮᱨᱮᱡ ᱴᱷᱤᱞᱤ ᱫᱤᱯᱤᱞ ᱠᱟᱛᱮ ᱠᱤᱱ ᱠᱚᱭᱚᱜ ᱜᱚᱫ ᱠᱟᱠᱚ ᱠᱟᱱ ᱛᱟᱦᱮᱸᱫ ᱟᱨ ᱠᱤᱱ ᱢᱮᱛᱟ ᱟᱠᱚ ᱠᱟᱱ ᱛᱟᱦᱮᱸᱫ, "ᱡᱤᱛᱠᱟᱹᱨᱚᱜᱼᱟ ᱯᱮ ᱫᱷᱚᱨᱚᱢ, ᱡᱤᱛᱠᱟᱹᱨᱚᱜᱼᱟ ᱯᱮ᱾" ᱟᱫᱚ ᱠᱚᱲᱟ ᱠᱚᱫᱚ ᱞᱟᱹᱲᱦᱟᱹᱭ ᱛᱮᱠᱚ ᱪᱟᱞᱟᱜᱼᱟ ᱟᱨ ᱟᱹᱠᱤᱱ ᱫᱚ ᱯᱮᱨᱮᱡ ᱴᱷᱤᱞᱤ ᱫᱤᱯᱤᱞ ᱠᱟᱛᱮ ᱚᱲᱟᱜ ᱛᱮᱠᱤᱱ ᱨᱩᱣᱟᱹᱲᱟ᱾ ᱱᱚᱝᱠᱟ ᱟᱹᱰᱤ ᱫᱷᱟᱣ ᱦᱩᱭᱮᱱᱟ᱾ ᱟᱨᱡᱚ ᱠᱚ ᱟᱠᱚ ᱯᱟᱹᱦᱩᱲᱚᱜ ᱨᱮᱱᱟᱜ ᱚᱡᱮ ᱵᱟᱝᱠᱚ ᱵᱟᱰᱟᱭ ᱫᱟᱲᱮᱭᱟᱜ ᱠᱟᱱ ᱛᱟᱦᱮᱸᱫ᱾ ᱚᱱᱟ ᱠᱷᱟᱹᱛᱤᱨ ᱚᱱᱟ ᱯᱟᱸᱡᱟ ᱞᱟᱹᱜᱤᱫ ᱠᱚ ᱨᱤᱠᱟᱹ ᱠᱮᱜᱼᱟ᱾ ᱡᱩᱜᱤ ᱞᱮᱠᱟ ᱪᱤᱱᱛᱮ ᱪᱟᱹᱭᱜᱟᱲ ᱪᱟᱢᱯᱟᱜᱟᱲ ᱛᱮᱠᱚ ᱵᱚᱞᱚᱭᱮᱱᱟ ᱟᱨ ᱟᱭᱱᱚᱢ ᱠᱟᱡᱚᱞᱟᱜ ᱛᱷᱩᱢ ᱫᱟᱲᱮ ᱮᱢᱚᱜ ᱡᱚᱦᱚᱜ ᱠᱚ ᱧᱮᱞ ᱠᱮᱫ ᱠᱤᱱᱟ᱾ ᱩᱱᱠᱤᱱ ᱟᱭᱱᱚᱢ ᱠᱟᱡᱚᱞᱟᱜ ᱫᱟᱲᱮ ᱛᱮᱜᱮ ᱱᱩᱠᱩ ᱠᱚ ᱫᱟᱲᱮᱜ ᱠᱟᱱᱟ ᱢᱮᱱᱛᱮ ᱠᱚ ᱵᱟᱰᱟᱭ ᱠᱮᱜᱼᱟ᱾ ᱤᱱᱟᱹ ᱦᱤᱞᱳᱜ ᱠᱷᱚᱱ ᱜᱮ ᱟᱠᱚ ᱫᱤᱥᱚᱢ ᱛᱮ ᱨᱩᱣᱟᱹᱲ ᱠᱟᱛᱮ ᱡᱚᱛᱚ ᱠᱟᱛᱷᱟ ᱟᱠᱚᱨᱮᱱ ᱦᱚᱲ ᱴᱷᱮᱱ ᱠᱚ ᱞᱟᱹᱭ ᱥᱚᱫᱚᱨ ᱠᱮᱜᱼᱟ᱾ ᱟᱫᱚ ᱱᱩᱠᱤᱱ ᱟᱭᱱᱚᱢ ᱠᱟᱡᱚᱞ ᱛᱤᱠᱤᱱ ᱟᱺᱰᱤᱡ ᱠᱤᱱ ᱞᱟᱹᱜᱤᱫ ᱠᱚ ᱯᱚᱨᱛᱚᱱ ᱠᱮᱜᱼᱟ᱾ ᱫᱟᱸᱥᱟᱭ ᱵᱚᱸᱜᱟ ᱨᱮ ᱢᱤᱫ ᱢᱟᱦᱟ ᱛᱟᱦᱮᱸ ᱠᱟᱱᱟ᱾ ᱤᱱᱟᱹ ᱦᱤᱞᱳᱜ ᱫᱚ ᱥᱮᱨᱢᱟ ᱫᱟᱜ ᱮ ᱡᱟᱹᱲᱤᱭᱮᱫ ᱛᱟᱦᱮᱸᱫ᱾ ᱟᱹᱛᱩ ᱦᱚᱲ ᱡᱚᱛᱚ ᱚᱲᱟᱜ ᱨᱮ ᱟᱯᱟᱱ ᱟᱹᱯᱤᱱ ᱠᱚ ᱵᱚᱞᱚ ᱵᱟᱭ ᱟᱠᱟᱱ ᱛᱟᱦᱮᱸᱫ᱾ ᱜᱩᱨᱩ ᱟᱠᱷᱲᱟ ᱨᱮ ᱪᱮᱞᱟ ᱠᱚ ᱫᱩᱲᱩᱵ ᱟᱠᱟᱱᱟ᱾ ᱥᱮᱨᱢᱟ ᱡᱟᱹᱲᱤ ᱛᱮ ᱵᱟᱹᱫᱽ ᱵᱟᱹᱭᱦᱟᱹᱲ ᱜᱟᱰᱟ ᱢᱩᱰᱩ ᱵᱟᱹᱭ ᱵᱟᱹᱭ ᱛᱮ ᱥᱟᱨᱮᱲ ᱤᱫᱤᱜ ᱠᱟᱱᱟ, ᱵᱮᱲᱟᱭ ᱦᱟᱹᱥᱩᱨᱚᱜ ᱞᱟᱹᱜᱤᱫ᱾ ᱤᱱᱟᱹ ᱚᱠᱛᱚ ᱨᱮ ᱟᱭᱱᱚᱢ ᱟᱨ ᱠᱟᱡᱚᱞ ᱫᱚ ᱫᱟᱜ ᱞᱩᱞᱩ ᱠᱤᱱ ᱚᱰᱚᱠ ᱮᱱᱟ᱾ ᱡᱩᱨᱤ ᱜᱟᱛᱮ ᱠᱩᱲᱤ ᱩᱱᱩᱭᱦᱟᱹᱨ ᱨᱮᱭᱟᱜ ᱛᱮᱛᱟᱝ ᱧᱮᱯᱮᱞᱚᱜ ᱨᱮᱭᱟᱜ ᱵᱩᱴᱟᱹ ᱫᱟᱜ ᱞᱩ ᱰᱟᱹᱰᱤ ᱠᱩᱧ ᱫᱟᱜ ᱜᱷᱟᱴ ᱵᱩᱴᱟᱹ ᱜᱮ᱾ ᱡᱷᱚᱢᱚᱨ ᱡᱷᱚᱢᱚᱨ ᱫᱟᱜ ᱮ ᱡᱟᱹᱲᱤᱭᱮᱫ ᱛᱟᱦᱮᱸᱫ ᱥᱮᱨᱢᱟ ᱠᱷᱚᱱ᱾ ᱮᱱᱦᱚᱸ ᱠᱤᱱ ᱚᱰᱚᱠ ᱮᱱᱟ ᱫᱟᱜ ᱞᱩᱞᱩ ᱡᱩᱨᱤ ᱠᱩᱲᱤ ᱠᱤᱱ᱾ ᱛᱟᱲᱟᱜ ᱞᱮᱱᱟ ᱠᱚ ᱵᱟᱹᱭᱨᱤ ᱱᱩᱠᱤᱱ ᱟᱹᱛᱠᱤᱨ ᱥᱟᱦᱟ ᱠᱤᱱ ᱞᱟᱹᱜᱤᱫ᱾ ᱥᱟᱹᱨᱤ ᱛᱮᱦᱚᱸ ᱡᱷᱟᱨᱱᱟ ᱥᱮᱴᱮᱨ ᱠᱟᱛᱮ ᱫᱟᱜ ᱞᱩᱞᱩ ᱱᱤᱪᱚᱞ ᱚᱠᱛᱚ ᱨᱮ ᱵᱟᱹᱭᱨᱤ ᱠᱚ ᱡᱟᱹᱯᱩᱫ ᱠᱮᱫ ᱠᱤᱱᱟ ᱟᱨ ᱠᱚ ᱟᱹᱛᱠᱤᱨ ᱠᱮᱫ ᱠᱤᱱᱟ ᱟᱹᱰᱤ ᱥᱟᱺᱜᱤᱧ ᱵᱟᱹᱭᱨᱤ ᱫᱤᱥᱚᱢ ᱛᱮ᱾ ᱦᱚᱦᱚ ᱦᱚᱦᱚ ᱛᱮᱠᱤᱱ ᱪᱟᱞᱟᱜ ᱠᱟᱱ ᱛᱟᱦᱮᱸᱫ᱾ ᱚᱱᱟ ᱫᱟᱭᱟ ᱦᱚᱦᱚ ᱟᱸᱡᱚᱢ ᱧᱟᱢ ᱠᱮᱜᱼᱟ ᱠᱤᱱ ᱠᱟᱰᱟ ᱠᱤᱱ ᱜᱩᱯᱤ ᱠᱟᱱ ᱵᱟᱨ ᱠᱚᱲᱟ ᱦᱚᱯᱚᱱ ᱫᱮᱵᱤ ᱟᱨ ᱫᱩᱨᱜᱟᱹ᱾ ᱚᱠᱟ ᱦᱚᱸ ᱫᱤᱥᱟᱹ ᱵᱟᱝ ᱠᱩᱲᱟᱹᱣ ᱠᱟᱛᱮ ᱫᱟᱹᱲ ᱠᱮᱜᱼᱟ ᱠᱤᱱ ᱟᱹᱛᱩ ᱥᱮᱫ᱾ ᱟᱹᱛᱩ ᱨᱮ ᱡᱟᱣᱨᱟ ᱟᱠᱟᱱ ᱪᱮᱞᱟ ᱠᱚᱲᱟ ᱠᱚ ᱧᱟᱢ ᱠᱮᱫ ᱠᱚᱣᱟ ᱠᱤᱱ ᱜᱩᱨᱩ ᱟᱠᱷᱲᱟ ᱨᱮ ᱟᱨ ᱱᱚᱣᱟ ᱫᱩᱠᱷᱟᱹᱞᱤ ᱰᱚᱜᱚᱨ ᱠᱤᱱ ᱞᱟᱹᱭᱟᱫ ᱠᱚᱣᱟ᱾ ᱱᱚᱝᱠᱟᱱ ᱠᱟᱛᱷᱟ ᱟᱸᱡᱚᱢ ᱠᱟᱛᱮ ᱵᱤᱥᱞᱟᱹᱣ ᱮᱱᱟ ᱠᱚ ᱪᱮᱞᱟ ᱠᱚᱲᱟ ᱠᱚ᱾ ᱫᱩᱜ ᱠᱤᱱ ᱞᱟᱹᱜᱤᱫ ᱜᱩᱨᱩᱭ ᱟᱸᱫᱮᱭᱟᱫ ᱠᱚᱣᱟ᱾ ᱜᱩᱨᱩ ᱪᱮᱞᱟ ᱠᱚ ᱵᱤᱞᱚᱢᱚᱜ ᱞᱮᱠᱟ ᱠᱤᱱ ᱟᱹᱭᱠᱟᱹᱣ ᱠᱮᱫ ᱠᱷᱟᱱ ᱫᱮᱵᱤ ᱟᱨ ᱫᱩᱨᱜᱟᱹ ᱫᱚ ᱟᱹᱠᱤᱱ ᱜᱮᱠᱤᱱ ᱞᱟᱦᱟ ᱢᱟᱲᱟᱝ ᱮᱱᱟ᱾ ᱠᱩᱞᱦᱤ ᱢᱩᱪᱟᱹᱫ ᱫᱟᱹᱲ ᱥᱮᱴᱮᱨ ᱠᱟᱛᱮ ᱠᱤᱱ ᱧᱮᱞ ᱠᱮᱜᱼᱟ, ᱜᱟᱰᱟ ᱢᱩᱰᱩ ᱵᱟᱱ ᱫᱟᱜ ᱛᱮ ᱥᱟᱨᱮᱲ ᱟᱠᱟᱱᱟ᱾ ᱵᱟᱝ ᱵᱟᱛᱟᱣ ᱠᱟᱛᱮ ᱫᱚᱱ ᱪᱟᱹᱰᱩ ᱠᱟᱛᱮ ᱯᱟᱭᱨᱟ ᱯᱟᱨᱚᱢᱚᱜ ᱞᱟᱹᱜᱤᱫ ᱠᱤᱱ ᱛᱮᱴᱮᱡ ᱠᱮᱜᱼᱟ᱾ ᱵᱟᱝ ᱵᱟᱰᱟᱭ ᱞᱮᱱᱟ ᱯᱟᱨᱚᱢ ᱮᱱᱟ ᱪᱤᱠᱤᱱ ᱵᱚᱦᱮᱞ ᱮᱱᱟ᱾ ᱤᱱᱟᱹ ᱛᱟᱭᱚᱢ ᱚᱰᱚᱠ ᱮᱱᱟ ᱠᱚ ᱜᱩᱨᱩ ᱟᱨ ᱪᱮᱞᱟ ᱠᱚᱲᱟ ᱠᱚ᱾ ᱡᱟᱰᱟᱢ ᱡᱟᱰᱟᱢ ᱥᱮᱨᱢᱟ ᱡᱟᱹᱲᱤ ᱵᱚᱛᱚᱨ ᱜᱮ ᱜᱟᱨᱡᱟᱣ ᱟᱛᱮ ᱟᱬᱜᱚᱱ ᱠᱟᱱ ᱛᱟᱦᱮᱸᱫ᱾ ᱦᱟᱦᱟᱲᱟ ᱜᱮ ᱥᱤᱨᱡᱚᱱᱤᱭᱟᱹ ᱦᱟᱜ ᱵᱷᱮᱭᱟᱬ᱾ ᱢᱚᱠᱚᱧ ᱜᱮᱠᱚ ᱟᱹᱭᱠᱟᱹᱣ ᱠᱮᱜᱼᱟ ᱜᱩᱨᱩ ᱪᱮᱞᱟ ᱠᱚ᱾ ᱨᱩᱣᱟᱹᱲ ᱮᱱᱟ ᱠᱚ ᱢᱚᱠᱚᱧ ᱠᱟᱛᱮ ᱟᱹᱛᱩ ᱚᱲᱟᱜ ᱥᱮᱫ᱾ ᱛᱟᱺᱜᱤ ᱠᱮᱜᱼᱟ ᱠᱚ ᱫᱟᱜ ᱟᱹᱥᱩᱲ, ᱫᱟᱜ ᱥᱟᱭ ᱫᱷᱟᱹᱨᱤᱡ᱾ ᱡᱟᱹᱲᱤ ᱟᱹᱥᱩᱲᱮᱱ, ᱫᱟᱜ ᱥᱟᱭᱮᱱᱟ, ᱵᱟᱱ ᱜᱟᱰᱟ ᱚᱦᱨᱟᱣ ᱮᱱᱟ, ᱥᱮᱨᱢᱟ ᱨᱟᱞᱟᱜ ᱮᱱᱟ, ᱦᱚᱨ ᱯᱷᱟᱭᱞᱟᱭᱮᱱᱟ᱾ ᱥᱟᱯᱲᱟᱣ ᱮᱱᱟ ᱠᱚ ᱜᱩᱨᱩ ᱪᱮᱞᱟ ᱠᱚ, ᱚᱰᱚᱠ ᱮᱱᱟ ᱠᱚ ᱜᱩᱨᱩ ᱥᱟᱶ ᱪᱮᱞᱟ ᱠᱚ ᱫᱟᱸᱥᱟᱭ ᱫᱟᱬᱟᱱ᱾ ᱜᱩᱨᱩ ᱠᱚᱠᱚ ᱩᱭᱦᱟᱹᱨ ᱠᱮᱜᱼᱟ ᱫᱟᱸᱥᱟᱭ ᱫᱟᱬᱟᱱ ᱨᱮᱱᱟᱜ ᱛᱚᱦᱚᱨ᱾ ᱟᱨᱡᱚ ᱠᱚᱫᱚ ᱠᱷᱮᱨᱣᱟᱲ ᱠᱚᱣᱟᱜ ᱫᱷᱚᱱ ᱫᱷᱟᱱᱮᱡ, ᱦᱚᱨᱚᱜ ᱥᱟᱯᱟᱵ ᱟᱨ ᱠᱩᱲᱤ ᱦᱚᱯᱚᱱ ᱨᱮ ᱵᱟᱹᱲᱛᱤ ᱞᱟᱞᱚᱪ ᱛᱟᱦᱮᱸ ᱠᱟᱱ ᱛᱟᱠᱚᱣᱟ᱾ ᱚᱱᱟᱛᱮ ᱜᱩᱨᱩ ᱪᱮᱞᱟ ᱠᱚᱫᱚ ᱠᱩᱲᱤ ᱦᱚᱯᱚᱱᱟᱜ ᱥᱟᱯᱟᱵ ᱛᱮᱠᱚ ᱥᱟᱡᱟᱣ ᱮᱱᱟ᱾ ᱛᱤ ᱨᱮᱠᱚ ᱥᱟᱵ ᱠᱮᱜᱼᱟ ᱟᱜ, ᱦᱚᱛᱚᱫ ᱵᱷᱩᱣᱟᱹᱝ ᱨᱮᱠᱚ ᱥᱟᱢᱵᱟᱣ ᱠᱮᱜᱼᱟ ᱩᱜᱽᱞᱤ ᱥᱟᱨ, ᱢᱟᱨᱟᱜ ᱯᱷᱤᱧᱪᱟᱹᱨ ᱥᱟᱞᱟᱜ ᱠᱚ ᱫᱟᱹᱦᱲᱤ ᱩᱨᱤᱡ ᱠᱮᱜᱼᱟ ᱠᱟᱹᱯᱤᱞ ᱜᱟᱹᱭ ᱪᱟᱣᱟᱨ᱾ ᱥᱟᱡᱟᱣ ᱮᱱᱟ ᱠᱚ ᱥᱤᱱᱟᱹᱢ ᱠᱩᱲᱤ ᱞᱮᱠᱟ᱾ ᱟᱹᱛᱩ ᱦᱚᱲ ᱠᱚᱦᱚᱸ ᱠᱚ ᱡᱟᱣᱨᱟᱭᱮᱱᱟ ᱫᱟᱸᱥᱟᱭ ᱫᱟᱬᱟᱱ ᱠᱚᱲᱟ ᱠᱚ ᱧᱮᱞ ᱜᱚᱫ ᱠᱟᱠᱚ ᱞᱟᱹᱜᱤᱫ᱾ ᱢᱟᱹᱡᱷᱤ ᱢᱟᱯᱟᱧᱡᱤ ᱥᱟᱢᱟᱝ ᱨᱮ ᱫᱷᱚᱨᱚᱢ ᱟᱠᱷᱲᱟ ᱛᱟᱞᱟᱨᱮ ᱜᱩᱨᱩᱭ ᱟᱬᱜᱚ ᱠᱮᱜᱼᱟ ᱥᱩᱱᱩᱢ ᱥᱤᱸᱫᱩᱨ᱾ ᱪᱮᱞᱟ ᱠᱚ ᱫᱟᱭᱟ ᱜᱮᱠᱚ ᱥᱮᱨᱮᱧ ᱠᱮᱜᱼᱟ᱾ ᱚᱱᱟ ᱥᱮᱨᱮᱧ ᱜᱮ ᱢᱤᱫᱴᱟᱝ ᱱᱚᱰᱮ ᱜᱩᱨᱩ ᱪᱮᱞᱟ ᱠᱚ ᱠᱩᱯᱩᱞᱤ ᱥᱮᱨᱮᱧ᱾ ᱦᱟᱭ ᱨᱮ, ᱦᱟᱭ ᱨᱮ, ᱦᱟᱭ ᱜᱩᱨᱩ ᱦᱚ, ᱛᱚᱠᱚᱭ ᱞᱟᱹᱜᱤᱫ ᱫᱚ ᱜᱩᱨᱩ ᱦᱚ ᱥᱩᱱᱩᱢ ᱥᱤᱸᱫᱩᱨ ᱫᱚ, ᱜᱩᱨᱩ ᱦᱚ, ᱛᱚᱠᱚᱭ ᱞᱟᱹᱜᱤᱫ ᱫᱚ ᱜᱩᱨᱩ ᱦᱚ ᱟᱭᱱᱚᱢ ᱠᱟᱡᱚᱞ ᱫᱚ᱾ ᱦᱟᱭ ᱨᱮ, ᱦᱟᱭ ᱨᱮ, ᱦᱟᱭ, ᱫᱮᱥ ᱞᱟᱹᱜᱤᱫ ᱪᱮᱞᱟ ᱠᱚ ᱥᱩᱱᱩᱢ ᱥᱤᱸᱫᱩᱨ ᱫᱚ, ᱦᱟᱭ ᱨᱮ, ᱦᱟᱭ ᱨᱮ, ᱦᱟᱭ, ᱫᱤᱥᱚᱢ ᱞᱟᱹᱜᱤᱫ ᱪᱮᱞᱟ ᱦᱚ ᱟᱭᱱᱚᱢ ᱠᱟᱡᱚᱞ ᱫᱚ᱾ ᱦᱟᱭ ᱨᱮ, ᱦᱟᱭ ᱨᱮ, ᱦᱟᱭ, ᱫᱷᱚᱨᱚᱢ ᱫᱟᱲᱮ ᱪᱮᱞᱟ ᱠᱚ ᱥᱩᱱᱩᱢ ᱥᱤᱸᱫᱩᱨ ᱫᱚ, ᱦᱟᱭ ᱨᱮ, ᱦᱟᱭ ᱨᱮ, ᱦᱟᱭ, ᱵᱟᱹᱭᱨᱤ ᱫᱟᱨᱟᱢ ᱪᱮᱞᱟ ᱠᱚ ᱟᱭᱱᱚᱢ ᱠᱟᱡᱚᱞ ᱫᱚ᱾ ᱦᱟᱭ ᱨᱮ, ᱦᱟᱭ ᱨᱮ, ᱦᱟᱭ, ᱫᱮᱵᱤ ᱫᱩᱨᱜᱟᱹ ᱫᱚᱠᱤᱱ ᱚᱰᱚᱠᱮᱱᱟ ᱨᱮ, ᱦᱟᱭ ᱨᱮ, ᱦᱟᱭ ᱨᱮ, ᱦᱟᱭ, ᱟᱭᱱᱚᱢ ᱠᱟᱡᱚᱞ ᱫᱚᱠᱤᱱ ᱵᱟᱦᱮᱨᱮᱱᱟ ᱨᱮ᱾ ᱦᱟᱭ ᱨᱮ, ᱦᱟᱭ ᱨᱮ, ᱦᱟᱭ, ᱪᱮᱛᱮ ᱞᱟᱹᱜᱤᱫ ᱫᱚᱠᱤᱱ ᱚᱰᱚᱠᱮᱱᱟ ᱨᱮ, ᱦᱟᱭ ᱨᱮ, ᱦᱟᱭ ᱨᱮ, ᱦᱟᱭ, ᱪᱮᱛᱮ ᱞᱟᱹᱜᱤᱫ ᱫᱚᱠᱤᱱ ᱵᱟᱦᱮᱨ ᱮᱱᱟ ᱨᱮ᱾ ᱦᱟᱭ ᱨᱮ, ᱦᱟᱭ ᱨᱮ, ᱦᱟᱭ, ᱫᱮᱥ ᱞᱟᱹᱜᱤᱫ ᱫᱚᱠᱤᱱ ᱚᱰᱚᱠ ᱮᱱᱟ ᱨᱮ᱾ ᱦᱟᱭ ᱨᱮ, ᱦᱟᱭ ᱨᱮ, ᱦᱟᱭ, ᱫᱤᱥᱚᱢ ᱞᱟᱹᱜᱤᱫ ᱫᱚᱠᱤᱱ ᱵᱟᱦᱮᱨ ᱮᱱᱟ ᱨᱮ᱾ ᱱᱚᱜᱼᱚᱭ ᱱᱚᱝᱠᱟ ᱱᱚᱣᱟ ᱫᱟᱸᱥᱟᱭ ᱵᱚᱸᱜᱟ ᱨᱮᱱᱟᱜ ᱢᱤᱫ ᱥᱟᱛᱟᱢ, ᱡᱟᱦᱟᱸ ᱫᱚ ᱛᱩᱢᱟᱹᱞ ᱠᱟᱛᱮ ᱥᱟᱱᱛᱟᱲᱤ ᱣᱤᱠᱤᱯᱤᱰᱤᱭᱟ ᱥᱟᱦᱴᱟ ᱨᱮ ᱚᱞ ᱥᱚᱫᱚᱨ ᱟᱠᱟᱱᱟ ᱟᱨ ᱚᱸᱰᱮ ᱠᱷᱚᱱ ᱱᱚᱰᱮᱧ ᱞᱟᱹᱭ ᱟᱸᱡᱚᱢᱟᱫ ᱵᱚᱱᱟ᱾ ᱟᱹᱰᱤ ᱞᱮᱠᱟᱱ ᱡᱟᱭᱜᱟ ᱨᱮ ᱡᱟᱭᱜᱟ ᱡᱟᱹᱱᱤ ᱱᱟᱥᱮ ᱵᱷᱮᱜᱟᱨ ᱵᱷᱮᱜᱟᱨ ᱱᱚᱣᱟ ᱨᱮᱱᱟᱜ ᱠᱟᱹᱦᱱᱤ ᱠᱚᱦᱚᱸ ᱢᱮᱱᱟᱜ ᱟᱠᱟᱫᱼᱟ, ᱛᱚᱵᱮ ᱚᱱᱟ ᱠᱚ ᱢᱩᱫᱽᱨᱮ ᱱᱚᱣᱟ ᱢᱤᱫᱴᱟᱝ ᱤᱧ ᱞᱟᱹᱭ ᱥᱚᱫᱚᱨᱟᱫ ᱵᱚᱱᱟ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱥᱟᱱᱟᱢ ᱠᱚᱜᱮ ᱟᱹᱰᱤ ᱟᱹᱰᱤ ᱥᱟᱨᱦᱟᱣ ᱟᱨ ᱡᱚᱦᱟᱨ᱾